ᱥᱟᱱᱟᱢ ᱠᱚ ᱡᱚᱦᱟᱨ᱾ ᱤᱧ ᱡᱚᱜᱚᱱᱱᱟᱛᱷ ᱢᱟᱨᱰᱤ, ᱟᱨ ᱛᱮᱦᱮᱧ ᱟᱵᱚ ᱢᱟᱨᱥᱟᱞ ᱢᱤᱰᱤᱭᱟ ᱡᱷᱚᱨᱟᱰᱤ ᱨᱮ ᱥᱮᱴᱮᱨ ᱟᱠᱟᱱᱟᱭ᱾ ᱟᱫᱚ ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱦᱟᱯᱛᱟᱠᱤᱭᱟᱹ ᱢᱤᱫᱩᱱ ᱨᱮ ᱟᱹᱞᱤᱧ ᱞᱤᱧ ᱥᱮᱴᱮᱨ ᱟᱠᱟᱱᱟ᱾ ᱟᱫᱚ ᱱᱚᱰᱮ ᱠᱚᱲᱚᱨᱟᱢ ᱢᱩᱨᱢᱩ ᱜᱚᱢᱠᱮ ᱛᱟᱹᱠᱤᱱ, ᱡᱟᱦᱟᱸ ᱪᱮ ᱳᱰᱤᱥᱟ ᱯᱚᱱᱚᱛ ᱥᱮᱸᱜᱮᱞ ᱯᱟᱨᱜᱟᱱᱟ ᱠᱟᱱᱟ ᱠᱤᱱ, ᱟᱫᱚ ᱱᱩᱠᱤᱱ ᱛᱮᱦᱮᱧᱟᱜ ᱜᱟᱯᱟᱞᱢᱟᱨᱟᱣ ᱤᱫᱤ ᱠᱟᱛᱮᱱ ᱵᱚ ᱠᱩᱞᱤ ᱧᱚᱜ ᱠᱤᱱᱟ, ᱪᱮᱫ ᱠᱚᱠᱚ ᱜᱟᱯᱟᱞᱢᱟᱨᱟᱣ ᱠᱮᱜᱼᱟ ᱟᱠᱚᱣᱟᱜ ᱛᱮᱦᱮᱧ ᱦᱟᱯᱛᱟ ᱫᱩᱯᱲᱩᱵ ᱨᱮ᱾ ᱟᱫᱚ ᱜᱚᱢᱠᱮ, ᱢᱟᱥᱮ ᱟᱹᱵᱤᱱᱟᱜ ᱠᱷᱟᱴᱚ ᱢᱟᱪᱷᱟᱛᱮ ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱥᱟᱱᱟᱢ ᱠᱚ ᱡᱚᱦᱟᱨ᱾ ᱤᱧ ᱠᱟᱹᱲᱩᱨᱟᱢ ᱢᱩᱨᱢᱩ, ᱳᱰᱤᱥᱟ ᱯᱚᱱᱚᱛ ᱥᱮᱸᱜᱮᱞ ᱯᱟᱨᱜᱟᱱᱟ ᱥᱟᱞᱟᱜ ᱛᱮ ᱨᱟᱭᱨᱚᱝᱯᱩᱨ ᱡᱳᱱᱟᱞ ᱦᱮᱰ᱾ ᱟᱫᱚ ᱛᱮᱦᱮᱧ ᱟᱯᱮ ᱦᱟᱯᱛᱟᱠᱤᱭᱟᱹ ᱫᱩᱯᱲᱩᱵ ᱨᱮ ᱪᱮᱫ ᱠᱚᱯᱮ ᱜᱟᱯᱟᱞᱢᱟᱨᱟᱣ ᱠᱮᱜᱼᱟ, ᱚᱱᱟ ᱵᱤᱱ ᱞᱟᱹᱭ ᱧᱚᱜᱟ᱾ ᱟᱫᱚ ᱛᱮᱦᱮᱧ ᱱᱚᱜᱼᱚᱭ ᱱᱚᱣᱟ ᱦᱟᱯᱛᱟᱠᱤᱭᱟᱹ ᱫᱩᱯᱲᱩᱵ ᱨᱮ ᱱᱚᱜᱼᱚᱭ ᱟᱵᱚ ᱨᱮᱞᱣᱮ ᱥᱴᱮᱥᱚᱱ, ᱵᱚᱦᱚᱞᱫᱟ ᱨᱳᱰ ᱨᱮᱞᱣᱮ ᱥᱴᱮᱥᱚᱱ ᱥᱩᱨ ᱨᱮ ᱱᱚᱰᱮ ᱡᱚᱛᱚ ᱫᱤᱱ ᱜᱮ ᱱᱚᱣᱟ ᱦᱟᱯᱛᱟᱠᱤᱭᱟᱹ ᱛᱮᱦᱮᱧᱟᱜ ᱫᱤᱱ, ᱱᱚᱣᱟ ᱜᱩᱨᱩᱵᱟᱨ ᱫᱤᱱ ᱨᱮ ᱟᱫᱚ ᱱᱚᱰᱮ ᱢᱤᱫᱩᱱ ᱦᱩᱭᱩᱜᱼᱟ᱾ ᱱᱚᱣᱟ ᱮᱨᱤᱭᱟ ᱨᱮᱱ ᱡᱟᱦᱟᱸ ᱛᱤᱱᱟᱹᱜ ᱜᱮ ᱥᱮᱸᱜᱮᱞ ᱱᱮᱛᱟ ᱠᱚ, ᱠᱟᱨᱡᱚᱠᱚᱨᱛᱟ ᱠᱚ ᱟᱨ ᱥᱮᱸᱜᱮᱞ ᱯᱚᱨᱤᱵᱟᱨ ᱠᱚ, ᱩᱱᱠᱩ ᱥᱟᱱᱟᱢ ᱜᱮ ᱱᱚᱣᱟ ᱢᱤᱫᱩᱱ ᱨᱮᱠᱚ ᱥᱮᱞᱮᱫᱚᱜ ᱠᱟᱱᱟ᱾ ᱟᱨ ᱛᱮᱦᱮᱧ ᱫᱚ ᱱᱚᱣᱟ ᱜᱟᱯᱟᱞᱢᱟᱨᱟᱣ ᱱᱚᱰᱮ ᱫᱚ ᱦᱩᱭᱮᱱᱟ ᱡᱮ ᱛᱮᱦᱮᱧ ᱟᱵᱚ ᱟᱹᱫᱤᱵᱟᱹᱥᱤ ᱠᱚ, ᱢᱮᱱᱠᱷᱟᱱ ᱡᱟᱦᱟᱸ ᱧᱮᱞᱚᱜ ᱠᱟᱱᱟ, ᱱᱤᱛ ᱫᱷᱟᱹᱵᱤᱡ ᱦᱚᱸ ᱪᱮᱸᱜᱷᱟ ᱪᱮᱛᱱᱟ ᱵᱟᱹᱱᱩᱜ ᱟᱠᱟᱫ ᱠᱚᱣᱟ᱾ ᱟᱨ ᱩᱱᱠᱩ ᱡᱮ ᱡᱟᱦᱟᱸ ᱦᱚᱨᱛᱮ ᱵᱟᱧᱪᱟᱣᱟ, ᱚᱱᱠᱟᱱ ᱦᱚᱨ ᱫᱚ ᱵᱟᱝ ᱠᱚ ᱟᱯᱱᱟᱨᱮᱜᱼᱟ᱾ ᱩᱱᱠᱩ ᱫᱚ ᱚᱱᱟ ᱜᱩᱡᱩᱜ ᱰᱟᱦᱟᱨ ᱥᱮᱫ ᱜᱮ ᱟᱨᱦᱚᱸ ᱠᱚ ᱰᱟᱦᱨᱟᱣ ᱤᱫᱤᱜ ᱠᱟᱱᱟ᱾ ᱟᱫᱚ ᱚᱱᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱛᱟᱞᱟᱨᱮ ᱱᱚᱣᱟ ᱠᱚ ᱜᱟᱯᱟᱞᱢᱟᱨᱟᱣ ᱦᱩᱭᱩᱜ ᱠᱟᱱᱟ᱾ ᱛᱮᱦᱮᱧ ᱡᱩᱫᱤ ᱱᱩᱠᱩ ᱦᱚᱲ ᱛᱮᱦᱮᱧ ᱟᱵᱚ ᱵᱟᱵᱚᱱ ᱪᱮᱸᱜᱷᱟ ᱪᱮᱛᱱᱟ ᱠᱚᱣᱟ ᱟᱨ ᱟᱹᱛᱩ ᱟᱹᱛᱩ ᱵᱟᱵᱚᱱ ᱪᱟᱞᱟᱜᱼᱟ, ᱮᱱᱠᱷᱟᱱ ᱱᱩᱠᱩ ᱫᱚ ᱧᱩᱛ ᱨᱮᱜᱮ ᱠᱚ ᱛᱟᱦᱮᱱᱟ ᱟᱨ ᱜᱩᱡᱩᱜ ᱰᱟᱦᱟᱨ ᱥᱮᱫ ᱠᱚ ᱪᱟᱞᱟᱜᱼᱟ᱾ ᱟᱫᱚ ᱚᱱᱟᱛᱮ ᱡᱟᱦᱟᱸ ᱛᱤᱱᱟᱹᱜ ᱜᱮ ᱱᱚᱣᱟ ᱥᱮᱸᱜᱮᱞ ᱚᱵᱷᱤᱡᱟᱱ ᱨᱮ ᱵᱨᱟᱧᱪ ᱪᱮ ᱪᱟᱸᱜᱟ ᱠᱚ ᱢᱮᱱᱟᱜᱼᱟ, ᱚᱱᱟ ᱪᱟᱸᱜᱟ ᱨᱮᱱ ᱠᱟᱨᱡᱽᱠᱚᱨᱛᱟ ᱠᱚ ᱛᱤᱱᱟᱹᱜ ᱥᱚᱠᱨᱤᱭᱚ ᱢᱮᱱᱟᱜ ᱠᱚᱣᱟ ᱪᱮ ᱵᱟᱝᱟ, ᱛᱮᱦᱮᱧ ᱚᱱᱟ ᱠᱚ ᱤᱫᱤ ᱠᱟᱛᱮ ᱜᱟᱯᱟᱞᱢᱟᱨᱟᱣ ᱦᱩᱭᱮᱱᱟ᱾ ᱟᱵᱚ ᱢᱮᱱᱟ ᱥᱟᱨᱱᱟ ᱫᱷᱚᱨᱚᱢ ᱢᱟᱰᱣᱟ᱾ ᱱᱟᱥᱮᱱᱟᱜ ᱞᱤᱧ ᱮᱥᱮᱫ ᱧᱚᱜ ᱵᱮᱱᱟ᱾ ᱱᱚᱰᱮ ᱟᱹᱫᱤᱵᱟᱹᱥᱤ, ᱡᱟᱦᱟᱸ ᱥᱟᱸᱜᱮ ᱟᱹᱫᱤᱵᱟᱹᱥᱤ ᱢᱟᱠᱚ ᱢᱮᱱᱮᱫᱼᱟ, ᱟᱞᱮ ᱢᱟ ᱡᱤᱣᱮᱫ ᱨᱮᱜᱮ ᱦᱮᱱᱟᱜ ᱞᱮᱭᱟ ᱟᱨ ᱥᱮᱸᱜᱮᱞ ᱚᱵᱷᱤᱡᱟᱱᱮ ᱢᱮᱱᱮᱫᱼᱟ ᱜᱩᱡᱩᱜ ᱰᱟᱦᱟᱨ ᱨᱮ᱾ ᱟᱫᱚ ᱱᱚᱣᱟ ᱯᱩᱥᱴᱟᱹᱣ ᱫᱷᱟᱨᱟ ᱵᱤᱱ ᱞᱟᱹᱭ ᱟᱠᱚᱣᱟ᱾ ᱪᱮᱫ ᱞᱮᱠᱟ ᱫᱚ ᱜᱩᱡᱩᱜ ᱟᱨ ᱪᱮᱫ ᱞᱮᱠᱟ ᱫᱚ ᱵᱟᱧᱪᱟᱜ, ᱚᱱᱟ ᱠᱟᱛᱷᱟ ᱵᱤᱱ ᱞᱟᱹᱭ ᱧᱚᱜ ᱠᱚᱣᱟ᱾ ᱟᱫᱚ ᱱᱚᱣᱟ ᱠᱟᱛᱷᱟ ᱫᱚ ᱱᱚᱣᱟ ᱞᱤᱧ ᱢᱮᱱᱟ ᱡᱮ ᱛᱮᱦᱮᱧ ᱟᱹᱫᱤᱵᱟᱹᱥᱤ ᱠᱚ ᱟᱹᱰᱤ ᱥᱟᱸᱜᱮ ᱢᱮᱱᱟᱜ ᱵᱚᱱᱟ, ᱟᱹᱛᱩ ᱨᱮ ᱢᱟᱹᱡᱷᱤ ᱦᱚᱸ ᱢᱮᱱᱟᱜ ᱠᱚᱣᱟ ᱟᱨ ᱯᱟᱨᱜᱟᱱᱟ ᱠᱚᱦᱚᱸ ᱢᱮᱱᱟᱜ ᱟᱠᱟᱫ ᱠᱚᱜᱮᱭᱟ᱾ ᱢᱮᱱᱠᱷᱟᱱ ᱱᱩᱠᱩ ᱥᱚᱢᱟᱡᱽ ᱨᱮᱱ ᱞᱟᱹᱣᱲᱤᱭᱟᱹ ᱠᱚ ᱛᱟᱦᱮᱱ ᱛᱩᱞᱩᱡ ᱦᱚᱸ ᱛᱮᱦᱮᱧ ᱱᱚᱜᱼᱚᱭ ᱢᱟᱨᱟᱝ ᱵᱩᱨᱩ ᱟᱹᱠᱷᱨᱤᱧ ᱮᱱᱟ ᱡᱚᱭᱱᱚ ᱴᱷᱮᱱ, ᱱᱚᱣᱟ ᱤᱫᱤ ᱠᱟᱛᱮ ᱦᱚᱸ ᱟᱣᱟᱡᱽ ᱵᱟᱝ ᱠᱚ ᱨᱟᱠᱟᱵᱮᱜᱼᱟ᱾ ᱛᱮᱦᱮᱧ ᱱᱚᱜᱼᱚᱭ ᱟᱵᱚ ᱠᱩᱬᱵᱤ ᱢᱟᱦᱟᱛᱚ ᱠᱚ ST ᱞᱟᱹᱜᱤᱫ ᱱᱚᱜᱼᱚᱭ ᱨᱮᱞ ᱨᱚᱠᱚᱭᱮᱜᱼᱟ ᱠᱚ, ᱨᱮᱞ ᱨᱳᱰ ᱠᱚ ᱨᱩᱠᱟᱹᱣᱮᱜᱼᱟ, ᱢᱮᱱᱠᱷᱟᱱ ᱛᱮᱦᱮᱧ ᱩᱱᱠᱩ ᱠᱩᱬᱵᱤ ᱠᱚᱫᱚ ᱟᱠᱚ ᱯᱩᱨᱟᱹ ᱥᱟᱢᱟᱡᱤᱠ ᱥᱛᱚᱨ ᱨᱮ ᱯᱩᱨᱟᱹ ᱠᱚ ᱮᱠᱚᱛᱟᱭᱮᱱᱟ ᱟᱨ ᱠᱚ ᱢᱚᱡᱽᱵᱩᱛ ᱮᱱᱟ᱾ ᱛᱮᱦᱮᱧ ᱫᱚ ᱩᱱᱠᱩ ᱫᱚ ᱚᱠᱟ ᱯᱟᱨᱴᱤ ᱨᱮᱱ ᱜᱩᱞᱟᱢ ᱦᱚᱸᱠᱚ ᱵᱟᱝ ᱠᱟᱱᱟ, ᱢᱮᱱᱠᱷᱟᱱ ᱛᱮᱦᱮᱧ ᱩᱱᱠᱩ ᱡᱚᱛᱚ ᱯᱟᱨᱴᱤ ᱠᱚ ᱵᱚᱛᱚᱨ ᱦᱚᱪᱚ ᱟᱠᱟᱫ ᱠᱚᱣᱟ, ᱵᱷᱟᱨᱚᱛ ᱨᱮ ᱡᱟᱦᱟᱸ ᱛᱤᱱᱟᱹᱜ ᱜᱮ ᱯᱟᱨᱴᱤ ᱢᱮᱱᱟᱜ ᱠᱚ᱾ ᱮᱱᱠᱷᱟᱱ ᱛᱮᱦᱮᱧ ᱱᱚᱜᱼᱚᱭ ᱵᱚᱱ ᱧᱮᱞ ᱠᱮᱜᱼᱟ, ᱟᱵᱚ ᱵᱚ ᱢᱮᱱᱟ JMM ᱥᱚᱨᱠᱟᱨ, ᱡᱟᱦᱟᱸ ᱡᱷᱟᱲᱠᱷᱚᱸᱰ ᱥᱚᱨᱠᱟᱨ, ᱱᱩᱭ ᱦᱚᱸ ᱛᱮᱦᱮᱧ ᱚᱱᱩᱥᱚᱝᱥᱟ ᱠᱟᱛᱮᱱ ᱵᱷᱮᱡᱟ ᱠᱮᱜᱼᱟᱭ ᱫᱤᱞᱞᱤ ᱛᱮ, ᱠᱮᱱᱫᱨᱚ ᱥᱚᱨᱠᱟᱨ ᱴᱷᱮᱱ, ᱡᱮ ᱢᱟ ᱱᱩᱠᱩ ᱠᱩᱬᱵᱤ ᱠᱚ ᱱᱩᱠᱩ ST ᱵᱮᱱᱟᱣ ᱠᱚ ᱞᱟᱹᱜᱤᱫ ᱵᱤᱪᱟᱹᱨ ᱢᱮ᱾ ᱚᱱᱠᱟᱜᱮ ᱢᱚᱢᱚᱛᱟ ᱵᱟᱱᱟᱨᱡᱤ, TMC ᱥᱚᱨᱠᱟᱨ, ᱱᱩᱭ ᱵᱮᱝᱜᱚᱞ, ᱱᱩᱭ ᱦᱚᱸ ᱚᱱᱟᱜᱮ ᱚᱱᱩᱥᱚᱝᱥᱟ ᱠᱟᱛᱮᱫ ᱱᱩᱭ ᱦᱚᱸᱭ ᱵᱷᱮᱡᱟ ᱠᱮᱜᱼᱟ ᱠᱮᱱᱫᱨᱚ ᱛᱮ, ᱡᱮ ᱱᱩᱭ ᱦᱚᱸᱭ ᱢᱮᱱᱮᱜᱼᱟ ᱱᱩᱠᱩ ᱠᱩᱬᱵᱤ ᱠᱚ ᱢᱟ ᱵᱮᱱᱟᱣ ᱞᱟᱹᱜᱤᱫ ᱵᱤᱪᱟᱹᱨ ᱢᱮ᱾ ᱳᱰᱤᱥᱟ ᱥᱚᱨᱠᱟᱨ, ᱡᱟᱦᱟᱸ ᱢᱟᱲᱟᱝ ᱥᱚᱨᱠᱟᱨᱮ ᱛᱟᱦᱮᱸ ᱠᱟᱱᱟ ᱱᱚᱵᱤᱱ ᱯᱚᱴᱱᱟᱭᱮᱠ, BJD ᱥᱚᱨᱠᱟᱨ, ᱩᱱᱤ ᱦᱚᱸ ᱛᱮᱦᱮᱧ ᱩᱱᱤ ᱚᱱᱩᱥᱚᱝᱥᱟ ᱠᱟᱛᱮᱫ ᱩᱱᱤ ᱟᱡ ᱫᱤᱞᱞᱤ ᱛᱮᱭ ᱵᱷᱮᱡᱟ ᱠᱮᱜᱼᱟ᱾ ᱟᱫᱚ ᱱᱚᱜᱼᱚᱭ ᱱᱚᱝᱠᱟ ᱛᱮᱦᱮᱧ ᱥᱚᱨᱠᱟᱨ ᱠᱚ, MLA, MP ᱠᱚ, ᱱᱩᱠᱩ ᱠᱚ ᱵᱚᱛᱚᱨ ᱦᱚᱪᱚ ᱠᱮᱫ ᱠᱚᱣᱟ᱾ ᱢᱮᱱᱠᱷᱟᱱ ᱱᱩᱱᱟᱹᱜ ᱢᱟᱨᱟᱝ ᱵᱚᱛᱚᱨᱟᱱ ᱡᱤᱱᱤᱥ ᱦᱤᱡᱩᱜ ᱠᱟᱱ ᱨᱮᱦᱚᱸ, ᱛᱮᱦᱮᱧ ᱱᱩᱠᱩ ᱟᱵᱚ ᱡᱟᱦᱟᱸ ᱵᱚ ᱢᱮᱛᱟ ᱠᱚᱣᱟ ᱟᱵᱚᱨᱤᱱ ᱟᱹᱭᱩᱨᱤᱭᱟᱹ ᱢᱟᱹᱡᱷᱤ ᱠᱚ, ᱯᱟᱨᱜᱟᱱᱟ ᱠᱚ ᱟᱨ ᱥᱟᱸᱜᱮ ᱦᱚᱲ, ᱱᱩᱠᱩ ᱟᱹᱫᱤᱵᱟᱹᱥᱤ ᱦᱚᱲ ᱱᱤᱛ ᱦᱚᱸ ᱪᱮᱸᱜᱷᱟ ᱪᱮᱛᱱᱟ ᱵᱟᱹᱱᱩᱜ ᱠᱚᱣᱟ᱾ ᱩᱱᱠᱩ ᱫᱚᱠᱚ ᱛᱷᱤᱨ ᱟᱠᱟᱱ ᱜᱮᱭᱟ᱾ ᱡᱩᱫᱤ ᱱᱩᱠᱩ ᱠᱩᱬᱵᱤ ᱠᱚ ST ᱠᱚ ᱵᱮᱱᱟᱣᱜᱼᱟ, ᱤᱱᱟᱹ ᱠᱷᱟᱱ ᱢᱟ ᱛᱮᱦᱮᱧ ᱟᱹᱫᱤᱵᱟᱹᱥᱤ ᱫᱚ ᱟᱹᱰᱤ ᱟᱵᱚ ᱠᱷᱟᱛᱨᱟ ᱨᱮᱵᱚ ᱛᱟᱦᱮᱱᱟ, ᱠᱟᱨᱚᱱ ᱟᱵᱚ ᱫᱚ ᱡᱚᱛᱚ ᱞᱮᱠᱟᱛᱮ ᱠᱚᱢᱡᱳᱨ ᱢᱮᱱᱟᱜ ᱵᱚᱱᱟ᱾ ᱟᱫᱚ ᱛᱮᱦᱮᱧ ᱩᱱᱠᱩ ᱟᱵᱚᱣᱟᱜ ᱚᱱᱟ ᱠᱚᱢᱡᱳᱨ ᱨᱮᱱᱟᱜ ᱩᱱᱠᱩ ᱯᱷᱟᱭᱫᱟ ᱛᱮᱦᱮᱧ ᱠᱚ ᱩᱴᱷᱟᱹᱣᱮᱜᱼᱟ᱾ ᱯᱨᱚᱠᱩᱛ ᱨᱮ ᱠᱩᱬᱵᱤ ᱠᱚᱫᱚ ᱢᱟᱲᱟᱝ ᱛᱮᱦᱚᱸ ᱟᱹᱫᱤᱵᱟᱹᱥᱤ ᱫᱚ ᱵᱟᱝ ᱠᱚ ᱛᱟᱦᱮᱸ ᱠᱟᱱᱟ, ᱢᱮᱱᱠᱷᱟᱱ ᱩᱱᱠᱩ ᱫᱚ OBC ᱨᱮᱜᱮ ᱢᱮᱱᱟᱜ ᱠᱚᱣᱟ᱾ ᱛᱚᱵᱮ ᱛᱮᱦᱮᱧ ᱱᱩᱠᱩ ᱥᱚᱨᱠᱟᱨ ᱠᱚᱠᱚ ᱜᱚᱲᱚ ᱟᱠᱚ ᱠᱟᱱ ᱠᱟᱨᱚᱱ ᱛᱮ ᱛᱮᱦᱮᱧ ᱱᱩᱠᱩ ST ᱠᱚ ᱵᱮᱱᱟᱣ ᱫᱟᱲᱮᱭᱟᱜᱼᱟ᱾ ᱟᱫᱚ ᱚᱱᱟᱛᱮ ᱛᱮᱦᱮᱧ ᱡᱩᱫᱤ ᱱᱩᱠᱩ ᱟᱵᱚᱨᱮᱱ ᱡᱟᱦᱟᱸ ᱢᱮᱱᱟᱜ ᱠᱚᱣᱟ ᱢᱟᱹᱡᱷᱤ ᱯᱟᱨᱜᱟᱱᱟ ᱠᱚ, ᱱᱩᱠᱩ ᱵᱟᱵᱚ ᱥᱚᱪᱮᱛᱚᱱ ᱠᱚᱣᱟ, ᱮᱱᱠᱷᱟᱱ ᱟᱵᱚ ᱵᱚ ᱵᱟᱧᱪᱟᱣᱜᱼᱟ ᱪᱤᱠᱟ? ᱚᱱᱟ ᱛᱮᱵᱚ ᱢᱮᱱᱮᱜᱼᱟ ᱟᱵᱚ ᱫᱚ ᱜᱩᱡᱩᱜ ᱰᱟᱦᱟᱨ ᱨᱮ ᱢᱮᱱᱟᱜ ᱵᱚᱱᱟ᱾ ᱟᱨ ᱱᱚᱜᱼᱚᱭ ᱱᱤᱛᱚᱝ ᱡᱟᱦᱟᱸ ᱧᱮᱞᱚᱜᱚᱜ ᱠᱟᱱᱟ, ᱡᱟᱦᱟᱸ ᱞᱮᱠᱷᱟ ᱡᱚᱠᱷᱟ ᱥᱚᱝᱜᱚᱴᱷᱚᱱ ᱠᱚ ᱱᱤᱛ ᱩᱱᱠᱩ ᱠᱩᱬᱵᱤ ᱢᱟᱦᱟᱛᱚ ᱠᱚ ᱵᱤᱨᱳᱫᱮᱫ ᱠᱚᱣᱟ᱾ ᱟᱫᱚ ᱰᱟᱭᱨᱮᱠᱴ ᱩᱱᱠᱩ ᱫᱚ ᱱᱚᱝᱠᱟᱜ ᱠᱟᱱᱟ, ᱠᱩᱬᱵᱤ ᱵᱷᱟᱨᱥᱮᱥ ᱟᱹᱫᱤᱵᱟᱹᱥᱤ ᱥᱚᱢᱟᱡᱽ᱾ ᱟᱫᱚ ᱱᱚᱜᱼᱚᱭ ᱡᱟᱦᱟᱸ ᱢᱚᱬᱤᱯᱩᱨ ᱨᱮᱱᱟᱜ ᱡᱟᱦᱟᱸ ᱜᱷᱚᱴᱚᱱᱟ ᱦᱩᱭᱮᱱᱟ, ᱠᱩᱠᱤ ᱪᱮ ᱩᱱᱠᱩ ᱢᱮᱛᱮᱭ ᱛᱟᱞᱟᱨᱮ, ᱢᱮᱱᱠᱷᱟᱱ ᱛᱮᱦᱮᱧ ᱚᱱᱠᱟ ᱯᱚᱨᱤᱥᱛᱷᱤᱛᱤ ᱜᱮ ᱱᱚᱰᱮ ᱡᱷᱟᱲᱠᱷᱚᱸᱰ ᱨᱮ ᱪᱮ ᱳᱰᱤᱥᱟ ᱨᱮ ᱪᱮ ᱵᱮᱝᱜᱚᱞ ᱨᱮ ᱱᱚᱝᱠᱟ ᱵᱮᱱᱟᱣ ᱞᱮᱠᱟ ᱚᱱᱟ ᱧᱮᱞᱚᱜᱚᱜ ᱠᱟᱱᱟ᱾ ᱟᱫᱚ ᱛᱮᱦᱮᱧ ᱡᱟᱦᱟᱸᱭ ᱱᱩᱠᱩ ᱚᱠᱥᱤᱡᱮᱱᱮ ᱮᱢᱟ ᱠᱚ ᱠᱟᱱᱟ, ᱡᱟᱦᱟᱸᱭ ᱩᱱᱠᱩ ᱮᱥᱴᱤ ᱵᱮᱱᱟᱣᱮᱫ ᱠᱚᱣᱟᱭ, ᱛᱮᱦᱮᱧ ᱫᱚ ᱩᱱᱠᱩ ᱮᱢᱮᱞᱮ, ᱮᱢᱯᱤ ᱪᱮ ᱩᱱᱠᱩ ᱢᱩᱠᱷᱭᱚᱢᱚᱱᱛᱨᱤ ᱠᱚ ᱵᱤᱨᱳᱫᱷ ᱫᱚᱨᱠᱟᱨ, ᱩᱱᱠᱩᱣᱟᱜ ᱯᱩᱛᱞᱟᱹ ᱫᱚᱦᱚᱱ ᱫᱚᱨᱠᱟᱨ᱾ ᱟᱨ ᱩᱱᱠᱩ ᱚᱱᱟ ᱛᱟᱞᱟᱛᱮ ᱩᱱᱠᱩ ᱟᱵᱚ ᱵᱚ ᱥᱟᱢᱟᱝᱟ ᱡᱮ ᱡᱚᱛᱚ ᱠᱷᱚᱱ ᱟᱯᱮ ᱯᱮ ᱵᱟᱹᱲᱤᱡ ᱟᱠᱟᱜᱼᱟ, ᱟᱹᱫᱤᱵᱟᱹᱥᱤ ᱮᱢᱮᱞᱮ ᱟᱨ ᱮᱢᱯᱤ ᱠᱚ, ᱟᱨ ᱡᱟᱦᱟᱸ ᱢᱮᱱᱟᱜ ᱯᱮᱭᱟ ᱢᱩᱠᱷᱭᱚᱢᱚᱱᱛᱨᱤ ᱠᱚ, ᱟᱯᱮ ᱯᱮ ᱵᱟᱹᱲᱤᱡ ᱟᱠᱟᱜᱼᱟ᱾ ᱢᱮᱱᱠᱷᱟᱱ ᱱᱚᱣᱟ ᱞᱟᱹᱲᱦᱟᱹᱭ ᱫᱚ ᱵᱟᱝ ᱜᱮ, ᱩᱱᱠᱩ ᱫᱚ ᱰᱟᱭᱨᱮᱠᱴ ᱠᱩᱬᱵᱤ ᱥᱟᱞᱟᱜ ᱠᱚ ᱞᱟᱹᱲᱦᱟᱹᱭ ᱠᱟᱱᱟ, ᱞᱮᱠᱷᱟ ᱡᱚᱠᱷᱟ ᱥᱚᱝᱜᱚᱴᱷᱚᱱ᱾ ᱢᱮᱱᱠᱷᱟᱱ ᱱᱚᱣᱟ ᱫᱚ ᱱᱩᱜᱼᱩ ᱱᱩᱠᱩ ᱦᱚᱲ ᱫᱟᱱᱟᱝ ᱠᱚ ᱟᱨ ᱫᱟᱯᱟᱞ ᱠᱚ ᱨᱮᱱᱟᱜ ᱠᱚ ᱪᱮᱥᱴᱟᱭᱮᱜᱼᱟ᱾ ᱟᱫᱚ ᱛᱮᱦᱮᱧ ᱥᱟᱹᱨᱤ ᱠᱟᱛᱷᱟ ᱥᱟᱹᱨᱤ ᱞᱮᱠᱟᱛᱮ ᱡᱩᱫᱤ ᱞᱟᱹᱲᱦᱟᱹᱭ ᱵᱟᱭ ᱦᱩᱭᱩᱜᱼᱟ, ᱮᱱᱠᱷᱟᱱ ᱟᱹᱫᱤᱵᱟᱹᱥᱤ ᱵᱚ ᱵᱟᱧᱪᱟᱣᱜᱼᱟ ᱪᱤᱠᱟᱹᱛᱮ? ᱟᱫᱚ ᱚᱱᱟᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚ ᱱᱚᱣᱟ ᱠᱟᱛᱷᱟ ᱜᱮ ᱟᱹᱛᱩ ᱟᱹᱛᱩᱭ ᱥᱮᱴᱮᱨᱟ ᱡᱮ ᱯᱨᱚᱠᱩᱛ ᱨᱮ ᱱᱚᱰᱮ ᱫᱚ ᱱᱩᱠᱩ ᱡᱟᱦᱟᱸ ᱛᱤᱱᱟᱹᱜ ᱜᱮ ᱮᱢᱮᱞᱮ, ᱮᱢᱯᱤ ᱠᱚ ᱥᱟᱭᱤᱱ ᱟᱠᱟᱜᱼᱟ ᱡᱷᱟᱲᱠᱷᱚᱸᱰ ᱨᱤᱱ, ᱩᱱᱠᱩ ᱠᱟᱱᱟ ᱠᱚ ᱫᱳᱥᱤ᱾ ᱡᱟᱦᱟᱸ ᱪᱮ 42 ᱵᱤᱫᱷᱟᱭᱚᱠ ᱟᱨ ᱵᱟᱨᱭᱟ ᱥᱟᱝᱥᱚᱫ, ᱱᱩᱠᱩ ᱵᱚ ᱢᱮᱛᱟ ᱠᱚᱣᱟ ᱫᱳᱥᱤ᱾ ᱠᱟᱨᱚᱱ ᱛᱮᱦᱮᱧ ᱟᱯᱮ ᱦᱚᱸ ᱟᱹᱫᱤᱵᱟᱹᱥᱤ ᱦᱚᱲ ᱦᱩᱭ ᱠᱟᱛᱮᱫ ᱪᱮᱫᱟᱜ ᱛᱮᱦᱮᱧ ᱟᱹᱫᱤᱵᱟᱹᱥᱤ ᱱᱚᱣᱟ ᱠᱷᱟᱛᱨᱟ ᱨᱮᱯᱮ ᱟᱹᱜᱩᱭᱮᱫ ᱠᱚᱣᱟ? ᱡᱟᱦᱟᱸᱭ ᱟᱹᱫᱤᱵᱟᱹᱥᱤ ᱠᱚ ᱵᱟᱝ ᱠᱟᱱᱟ, ᱩᱱᱠᱩ ᱵᱮᱱᱟᱣ ᱨᱮᱱᱟᱜ ᱪᱮᱫᱟᱜ ᱯᱮ ᱪᱮᱥᱴᱟᱭᱮᱫᱼᱟ? ᱟᱫᱚ ᱱᱚᱣᱟ ᱠᱷᱚᱱ ᱫᱚ ᱱᱚᱣᱟ ᱜᱮ ᱵᱟᱲᱟᱭᱚᱜ ᱠᱟᱱᱟ ᱡᱮ ᱱᱩᱠᱩ ᱫᱚ ᱵᱷᱳᱴ ᱨᱮᱱᱟᱜ ᱞᱟᱵᱷ ᱟᱨ ᱞᱟᱞᱚᱪ ᱞᱟᱹᱜᱤᱫ ᱛᱮ ᱱᱩᱠᱩ ᱛᱮᱦᱮᱧ ᱟᱠᱚᱣᱟᱜ ᱤᱡᱽᱡᱚᱛ ᱪᱮ ᱟᱠᱚᱣᱟᱜ ᱡᱩᱲᱩ ᱦᱚᱸ ᱩᱱᱠᱩ ᱠᱚ ᱟᱹᱠᱷᱨᱤᱧᱮᱜᱼᱟ, ᱱᱚᱝᱠᱟ ᱵᱟᱲᱟᱭᱚᱜ ᱠᱟᱱᱟ᱾ ᱟᱫᱚ ᱟᱨ ᱢᱤᱫᱴᱟᱝ ᱜᱟᱯᱟᱞᱢᱟᱨᱟᱣ, ᱟᱹᱰᱤ ᱱᱟᱯᱟᱭ ᱱᱚᱣᱟ ᱨᱮᱱᱟᱜ ᱛᱮᱞᱟ ᱠᱤᱱ ᱮᱢ ᱠᱮᱜᱼᱟ᱾ ᱟᱫᱚ ᱟᱨ ᱢᱤᱫᱴᱟᱝ ᱜᱟᱯᱟᱞᱢᱟᱨᱟᱣ, ᱱᱚᱜᱼᱚᱭ ᱥᱩᱨ ᱫᱤᱱ ᱨᱮ ᱠᱮᱥᱯᱟᱲᱟ ᱟᱹᱛᱩ ᱨᱮ, ᱡᱟᱦᱟᱸ ᱪᱮ ᱚᱱᱟ ᱫᱚ ᱠᱚᱯᱛᱤᱯᱚᱫᱟ ᱵᱞᱚᱠ ᱯᱟᱲᱟᱜ ᱠᱟᱱᱟ, ᱚᱱᱟ ᱟᱹᱛᱩ ᱨᱮ ᱞᱚᱠᱷᱢᱤ ᱯᱩᱡᱟᱹ ᱟᱹᱰᱤ ᱫᱷᱩᱢᱫᱷᱟᱢ ᱠᱚ ᱢᱟᱱᱟᱣ ᱠᱮᱜᱼᱟ ᱟᱵᱚ ᱟᱹᱫᱤᱵᱟᱹᱥᱤ ᱟᱨ ᱥᱟᱱᱛᱟᱲ ᱦᱚᱲ ᱦᱚᱛᱮ ᱛᱮ᱾ ᱟᱫᱚ ᱚᱱᱟ ᱢᱟᱲᱟᱝ ᱨᱮ ᱢᱤᱫᱴᱟᱝ ᱜᱷᱚᱴᱚᱱᱟ ᱜᱷᱚᱴᱟᱣ ᱞᱮᱱ ᱛᱟᱦᱮᱱ, ᱡᱟᱦᱟᱸ ᱪᱮ ᱥᱟᱜᱽᱨᱟᱢ ᱥᱚᱨᱮᱱ ᱜᱚᱢᱠᱮ ᱛᱟᱹᱠᱤᱱ, ᱡᱟᱦᱟᱸ ᱪᱮ ᱩᱱᱠᱤᱱ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱠᱤᱱ ᱛᱟᱦᱮᱸ ᱞᱮᱱ ᱛᱟᱦᱮᱱ᱾ ᱟᱫᱚ ᱩᱱᱠᱤᱱ ᱫᱚ ᱱᱟᱣᱟ ᱰᱟᱦᱟᱨ ᱞᱮᱠᱟᱛᱮ, ᱢᱮᱱᱫᱚ ᱵᱮᱨᱮᱞ ᱫᱟᱜ ᱛᱮᱠᱤᱱ ᱵᱷᱟᱸᱰᱟᱱ ᱠᱟᱹᱢᱤ ᱦᱚᱨᱟ ᱟᱹᱠᱤᱱᱤᱡ ᱵᱟᱵᱟ ᱛᱟᱹᱠᱤᱱᱟᱜ ᱠᱤᱱ ᱠᱚᱨᱟᱣ ᱠᱮᱜᱼᱟ᱾ ᱢᱮᱱᱠᱷᱟᱱ ᱟᱹᱛᱩ ᱦᱚᱲ ᱫᱚ ᱥᱚᱦᱚᱢᱚᱛᱤ ᱨᱮᱠᱚ ᱛᱟᱦᱮᱸ ᱞᱮᱱ ᱜᱮᱭᱟ, ᱢᱮᱱᱠᱷᱟᱱ ᱯᱩᱨᱟᱹ ᱫᱚ ᱯᱷᱤᱡᱤᱠᱮᱞ ᱫᱚ ᱵᱟᱠᱚ ᱜᱚᱲᱚ ᱞᱮᱱᱟ᱾ ᱟᱫᱚ ᱡᱚᱠᱷᱚᱱ ᱚᱱᱟ ᱵᱷᱟᱸᱰᱟᱱ ᱠᱟᱹᱢᱤ ᱦᱚᱨᱟ ᱠᱚ ᱦᱩᱭ ᱠᱮᱫ ᱯᱚᱨᱮ, ᱟᱹᱛᱩ ᱦᱚᱸᱠᱚ ᱪᱷᱩᱣᱟᱹᱛ ᱮᱱ ᱢᱮᱱᱛᱮ ᱠᱚ ᱢᱮᱱ ᱠᱮᱜᱼᱟ ᱟᱨ ᱠᱚ ᱡᱟᱹᱛᱤ ᱠᱮᱜᱼᱟ᱾ ᱚᱱᱟ ᱥᱟᱶᱛᱮ ᱱᱟᱹᱭ ᱜᱷᱟᱴ ᱦᱚᱸᱠᱚ ᱡᱟᱹᱛᱤ ᱠᱮᱜᱼᱟ᱾ ᱟᱫᱚ ᱚᱱᱟ ᱯᱚᱨᱮ ᱯᱚᱨᱮᱛᱮ ᱱᱚᱜᱼᱚᱭ ᱡᱟᱦᱟᱸ ᱱᱤᱛᱚᱜ ᱱᱟᱦᱟᱜ ᱞᱤᱧ ᱢᱮᱱ ᱠᱮᱜᱼᱟ, ᱞᱚᱠᱷᱢᱤ ᱯᱩᱡᱟᱹ ᱚᱱᱟ ᱟᱹᱛᱩ ᱨᱮᱜᱮ ᱦᱩᱭᱱᱟ᱾ ᱟᱫᱚ ᱟᱹᱰᱤ ᱨᱟᱹᱥᱠᱟᱹ ᱨᱚᱢᱚᱡᱽ ᱛᱮᱠᱚ ᱠᱚᱨᱟᱣ ᱠᱮᱜᱼᱟ᱾ ᱟᱫᱚ ᱚᱱᱟ ᱛᱤᱱᱟᱹᱜ ᱱᱟᱯᱟᱭᱮᱱᱟ ᱢᱮᱱᱛᱮ ᱟᱹᱵᱤᱱ ᱵᱤᱱ ᱞᱟᱹᱭ ᱦᱚᱪᱚᱭᱟ? ᱡᱟᱦᱟᱸ ᱠᱮᱥᱯᱟᱲᱟ ᱨᱮᱭᱟᱜ ᱠᱟᱛᱷᱟ ᱵᱤᱱ ᱢᱮᱱ ᱠᱮᱜᱼᱟ, ᱥᱟᱜᱽᱨᱟᱢ ᱥᱚᱨᱮᱱ ᱛᱤᱠᱤᱱ ᱟᱹᱛᱩ ᱦᱚᱲ ᱥᱟᱞᱟᱜ ᱢᱤᱫᱴᱟᱝ ᱵᱩᱡᱷᱟᱹᱣ ᱢᱚᱱᱟ ᱠᱟᱛᱮᱫ, ᱟᱹᱛᱩ ᱦᱚᱲ ᱠᱚ ᱞᱟᱹᱭ ᱠᱮᱜᱼᱟ ᱡᱮ, "ᱵᱟᱝᱟ, ᱟᱞᱮ ᱫᱚ ᱵᱟᱞᱮ ᱜᱚᱲᱚᱜᱼᱟ, ᱢᱮᱱᱠᱷᱟᱱ ᱟᱢ ᱪᱮᱫ ᱞᱮᱠᱟᱛᱮᱢ ᱠᱚᱨᱟᱣᱟ, ᱟᱢ ᱠᱚᱨᱟᱣ ᱢᱮ᱾ ᱟᱨ ᱦᱟᱺᱰᱤᱢ ᱵᱮᱵᱷᱟᱨ ᱠᱷᱟᱱ ᱫᱚᱞᱮ ᱜᱚᱲᱚᱣᱟᱢᱟ, ᱡᱩᱫᱤ ᱦᱟᱺᱰᱤ ᱵᱟᱢ ᱵᱮᱵᱷᱟᱨᱟ, ᱤᱱᱟᱹᱠᱷᱟᱱ ᱟᱞᱮ ᱫᱚ ᱵᱮᱨᱮᱞ ᱫᱟᱜ ᱛᱮᱫᱚ ᱵᱟᱞᱮ ᱜᱚᱲᱚᱣᱟᱢᱟ᱾" ᱟᱫᱚ ᱩᱱᱤ ᱢᱟ ᱥᱮᱸᱜᱮᱞ ᱚᱵᱷᱤᱡᱟᱱ ᱨᱤᱱᱤᱡ ᱠᱟᱱᱟᱭ ᱥᱟᱜᱽᱨᱟᱢ ᱥᱚᱨᱮᱱ ᱫᱚ, ᱟᱨ ᱩᱱᱤ ᱟᱡ ᱮ ᱴᱷᱟᱹᱣᱠᱟᱹ ᱠᱮᱜᱼᱟ, ᱮᱱᱠᱷᱟᱱ ᱤᱧ ᱫᱚ ᱥᱮᱸᱜᱮᱞ ᱚᱵᱷᱤᱡᱟᱱ ᱨᱮᱱ ᱠᱚᱲᱟ ᱠᱚ ᱦᱚᱛᱮᱛᱮ ᱡᱟᱦᱟᱸ ᱟᱞᱮ ᱱᱟᱣᱟ ᱰᱟᱦᱟᱨ ᱠᱟᱹᱢᱤ ᱦᱚᱨᱟ ᱞᱮ ᱞᱟᱦᱟᱭᱮᱜᱼᱟ, ᱤᱧ ᱦᱚᱸ ᱚᱱᱠᱟᱧ ᱞᱟᱦᱟᱭᱟ ᱟᱨ ᱩᱱᱠᱩᱣᱟᱜ ᱜᱚᱲᱚ ᱛᱮ ᱱᱚᱣᱟᱧ ᱠᱟᱹᱢᱤᱭᱟ᱾ ᱢᱮᱱᱠᱷᱟᱱ ᱩᱱᱤᱭᱟᱜ ᱠᱟᱹᱢᱤ ᱫᱚ ᱦᱩᱭᱮᱱᱟ᱾ ᱢᱮᱱᱠᱷᱟᱱ ᱚᱱᱟ ᱮᱨᱤᱭᱟ ᱨᱮ ᱡᱟᱦᱟᱸ ᱢᱮᱱᱟᱜ ᱠᱚᱣᱟ ᱢᱟᱹᱡᱷᱤ ᱯᱟᱨᱜᱟᱱᱟ ᱢᱟᱦᱟᱞ ᱨᱮᱱ ᱯᱟᱨᱜᱟᱱᱟ ᱠᱚ ᱪᱮ ᱟᱹᱭᱩᱨᱤᱭᱟᱹ ᱠᱚ, ᱩᱱᱠᱩ ᱦᱚᱛᱮᱛᱮ ᱚᱱᱟ ᱠᱮᱥᱯᱟᱲᱟ ᱟᱹᱛᱩ ᱨᱮᱱ ᱢᱟᱹᱡᱷᱤ ᱢᱚᱬᱮ ᱦᱚᱲ ᱠᱚ ᱦᱟᱭᱡᱮᱠ ᱠᱮᱫ ᱠᱚᱣᱟ᱾ ᱟᱨ ᱩᱱᱠᱩ ᱠᱚ ᱢᱮᱛᱟ ᱠᱟᱱ, "ᱱᱚᱣᱟ ᱟᱯᱮ ᱟᱹᱛᱩ ᱨᱮ ᱟᱹᱰᱤ ᱵᱷᱩᱞ ᱠᱟᱹᱢᱤ ᱦᱩᱭ ᱟᱠᱟᱱᱟ, ᱢᱮᱱᱠᱷᱟᱱ ᱛᱮᱦᱮᱧ ᱫᱚ ᱟᱵᱚᱣᱟᱜ ᱥᱚᱢᱟᱡᱽ ᱪᱷᱩᱸᱭᱛᱟᱹ ᱟᱠᱟᱱᱟ, ᱟᱹᱛᱩ ᱪᱷᱩᱸᱭᱛᱟᱹ ᱟᱠᱟᱱᱟ, ᱛᱩᱯᱩᱱᱟᱹᱭ ᱜᱷᱟᱴ ᱪᱷᱩᱸᱭᱛᱟᱹ ᱟᱠᱟᱱᱟ᱾" ᱚᱱᱠᱟᱛᱮ ᱩᱱᱠᱩ ᱫᱚ ᱚᱱᱟ ᱟᱹᱛᱩ ᱦᱚᱸᱠᱚ ᱡᱟᱹᱛᱤ ᱠᱮᱜᱼᱟ᱾ ᱟᱨ ᱥᱟᱞᱟᱜ ᱛᱮ ᱡᱟᱦᱟᱸ ᱛᱩᱯᱩᱱᱟᱹᱭ ᱜᱷᱟᱴ ᱨᱮ ᱱᱩᱭ ᱡᱟᱝ ᱵᱟᱦᱟᱭ ᱛᱩᱯᱩ ᱞᱟᱜᱼᱟ ᱥᱟᱜᱽᱨᱟᱢ ᱥᱚᱨᱮᱱ, ᱚᱱᱟ ᱦᱚᱸᱠᱚ ᱡᱟᱹᱛᱤ ᱠᱮᱜᱼᱟ᱾ ᱢᱮᱱᱠᱷᱟᱱ ᱥᱟᱹᱨᱤᱜᱮ ᱡᱟᱦᱟᱸ ᱜᱷᱚᱴᱚᱱᱟ ᱟᱹᱵᱤᱱ ᱵᱤᱱ ᱢᱮᱱᱮᱜᱼᱟ, ᱱᱤᱛᱚᱝ ᱱᱚᱜᱼᱚᱭ ᱪᱟᱞᱟᱣᱮᱱ ᱱᱚᱜᱼᱚᱭ ᱠᱩᱱᱟᱹᱢᱤ ᱨᱮᱱ ᱡᱟᱦᱟᱸ ᱞᱚᱠᱷᱢᱤ ᱯᱩᱡᱟᱹ ᱦᱩᱭᱮᱱᱟ, ᱟᱫᱚ ᱚᱱᱟ ᱞᱚᱠᱷᱢᱤ ᱯᱩᱡᱟᱹ ᱨᱮ ᱚᱸᱰᱮᱱᱟᱜ ᱡᱟᱦᱟᱸ ᱵᱷᱤᱰᱤᱭᱳ ᱧᱮᱞᱚᱜ ᱠᱟᱱᱟ, ᱚᱱᱟ ᱟᱫᱷᱟᱨ ᱛᱮᱫᱚ ᱡᱮ ᱵᱟᱝᱟ ᱟᱹᱫᱤᱵᱟᱹᱥᱤ ᱪᱮ ᱥᱟᱱᱛᱟᱲ ᱦᱚᱲ ᱠᱚᱜᱮ ᱚᱸᱰᱮ ᱮᱱᱮᱡ ᱥᱮᱨᱮᱧ ᱫᱚᱱᱮᱜᱼᱟ ᱠᱚ ᱟᱨ ᱵᱚᱸᱜᱟ ᱵᱩᱨᱩ ᱨᱮ ᱩᱱᱠᱩ ᱠᱚ ᱧᱮᱞᱚᱜ ᱠᱟᱱᱟ᱾ ᱢᱮᱱᱠᱷᱟᱱ ᱛᱮᱦᱮᱧ ᱚᱱᱟ ᱫᱚ ᱟᱵᱚᱣᱟᱜ ᱫᱷᱚᱨᱚᱢ, ᱥᱟᱨᱱᱟ ᱫᱷᱚᱨᱚᱢ ᱵᱚᱸᱜᱟ ᱵᱩᱨᱩ ᱫᱚ ᱵᱟᱝ ᱠᱟᱱᱟ, ᱡᱟᱦᱮᱨ ᱜᱟᱲ ᱨᱮᱱᱟᱜ ᱵᱚᱸᱜᱟ ᱵᱩᱨᱩ ᱫᱚ ᱵᱟᱝ ᱠᱟᱱᱟ, ᱢᱮᱱᱠᱷᱟᱱ ᱱᱚᱣᱟ ᱫᱚ ᱫᱤᱠᱩ ᱥᱚᱢᱟᱡᱽ ᱨᱮᱭᱟᱜ ᱵᱚᱸᱜᱟ ᱵᱩᱨᱩ ᱠᱟᱱᱟ᱾ ᱟᱨ ᱚᱱᱟ ᱵᱚᱸᱜᱟ ᱵᱩᱨᱩ ᱫᱚ ᱦᱤᱱᱫᱩ ᱫᱷᱚᱨᱚᱢ ᱨᱮᱱ ᱦᱚᱲ ᱠᱚ ᱠᱚᱨᱟᱣᱟ᱾ ᱟᱫᱚ ᱛᱮᱦᱮᱧ ᱡᱩᱫᱤ ᱚᱱᱟ ᱫᱤᱠᱩᱣᱟᱜ ᱵᱚᱸᱜᱟ ᱵᱩᱨᱩ ᱟᱵᱚ ᱵᱚ ᱵᱚᱸᱜᱟᱭᱟ, ᱮᱱᱠᱷᱟᱱ ᱱᱤᱦᱟᱹᱛᱤ ᱚᱱᱟ ᱫᱚ ᱟᱹᱛᱩ ᱢᱟ ᱪᱷᱩᱭᱛᱟᱹᱭᱮᱱᱟ᱾ ᱮᱱᱠᱷᱟᱱ ᱧᱮᱞᱮᱫ ᱠᱚᱣᱟ ᱵᱚ ᱱᱩᱠᱩ ᱫᱚ ᱛᱮᱦᱮᱧ ᱚᱱᱟ ᱟᱹᱛᱩ ᱦᱤᱱᱫᱩ ᱫᱷᱚᱨᱚᱢ ᱵᱚᱸᱜᱟ ᱵᱩᱨᱩ ᱦᱩᱭᱮᱱᱟ, ᱟᱵᱚᱨᱮᱱ ᱦᱚᱲ ᱠᱚ ᱚᱸᱰᱮ ᱠᱚ ᱥᱮᱞᱮᱫ ᱮᱱᱟ, ᱟᱨ ᱩᱱᱠᱩ ᱦᱚᱸ ᱢᱤᱫ ᱞᱮᱠᱟ ᱢᱮᱱ ᱜᱟᱱᱚᱜᱼᱟ ᱟᱠᱚᱣᱟᱜ ᱞᱮᱠᱟᱛᱮ, ᱡᱮ ᱵᱟᱝᱟ ᱩᱱᱠᱩ ᱫᱚᱠᱚ ᱪᱷᱩᱭᱛᱟᱹᱭᱮᱱᱟ᱾ ᱮᱱᱠᱷᱟᱱ ᱛᱮᱦᱮᱧ ᱢᱟᱹᱡᱷᱤ ᱯᱟᱨᱜᱟᱱᱟ ᱢᱟᱦᱟᱞ ᱚᱱᱟ ᱟᱹᱛᱩ ᱛᱮᱦᱮᱧᱮ ᱡᱟᱹᱛᱤᱭᱮᱜᱼᱟ ᱪᱮ ᱵᱟᱝᱟ, ᱚᱱᱟ ᱟᱵᱚ ᱵᱚᱱ ᱧᱮᱞᱮᱜᱼᱟ᱾ ᱟᱫᱚ ᱱᱚᱣᱟ ᱫᱚ ᱟᱹᱰᱤ ᱵᱟᱹᱲᱤᱡ ᱦᱩᱭ ᱟᱠᱟᱱᱟ ᱟᱹᱞᱤᱧᱟᱜ ᱞᱮᱠᱟᱛᱮ᱾ ᱛᱮᱦᱮᱧ ᱱᱚᱜᱼᱚᱭ ᱱᱚᱝᱠᱟ ᱟᱵᱚ ᱡᱩᱫᱤ ᱚᱱᱟ ᱜᱩᱡᱩᱜ ᱰᱟᱦᱟᱨ ᱥᱮᱫ ᱵᱚ ᱢᱚᱦᱰᱟᱜ ᱠᱟᱱᱟ, ᱡᱮ ᱵᱟᱹᱲᱤᱡᱟᱜ ᱛᱮᱦᱮᱧ ᱵᱚ ᱠᱟᱹᱢᱤ ᱠᱟᱱᱟ, ᱮᱱᱠᱷᱟᱱ ᱟᱵᱚᱨᱮᱱ ᱡᱟᱦᱟᱸ ᱡᱟᱹᱛᱤ ᱥᱟᱶᱛᱟ ᱨᱮᱱ ᱢᱟᱹᱡᱷᱤ ᱯᱟᱨᱜᱟᱱᱟ ᱢᱮᱱᱟᱜ ᱠᱚᱣᱟ, ᱩᱱᱠᱩ ᱫᱚ ᱚᱱᱟ ᱫᱚ ᱛᱷᱤᱨ ᱠᱚᱜ ᱠᱟᱱᱟ ᱠᱚ, ᱪᱮᱫ ᱦᱚᱸ ᱵᱟᱠᱚ ᱢᱮᱱᱮᱜᱼᱟ᱾ ᱡᱩᱫᱤ ᱱᱚᱝᱠᱟ ᱟᱵᱚ ᱵᱚ ᱠᱟᱹᱢᱤᱭᱟ, ᱮᱱᱠᱷᱟᱱ ᱥᱟᱹᱨᱤ ᱛᱮᱜᱮ ᱟᱵᱚ ᱵᱚ ᱯᱨᱚᱢᱟᱬᱚᱜ ᱠᱟᱱᱟ, ᱦᱤᱱᱫᱩ ᱟᱨ ᱥᱟᱨᱱᱟ ᱵᱷᱤᱛᱤᱨ ᱨᱮ ᱪᱮᱫ ᱦᱚᱸ ᱛᱚᱯᱷᱟᱛ ᱫᱚ ᱵᱟᱹᱱᱩᱜᱼᱟ᱾ ᱟᱨ ᱛᱮᱦᱮᱧ RSS ᱪᱮ BJP ᱚᱱᱟᱜᱮᱭ ᱢᱮᱱᱮᱜᱼᱟ ᱡᱮ ᱥᱟᱨᱱᱟ ᱥᱚᱱᱟᱛᱚᱱ, ᱱᱚᱣᱟ ᱫᱚ ᱵᱟᱨᱟᱵᱟᱹᱨᱤ ᱠᱟᱛᱷᱟ ᱠᱟᱱᱟ᱾ ᱚᱱᱟ ᱠᱟᱱ ᱜᱮᱭᱟ ᱡᱮ ᱟᱹᱫᱤᱵᱟᱹᱥᱤ ᱠᱚ ᱦᱤᱱᱫᱩ ᱫᱷᱚᱨᱚᱢ ᱵᱚᱸᱜᱟ ᱵᱩᱨᱩ ᱦᱚᱸᱠᱚ ᱢᱟᱱᱟᱣ ᱜᱮᱭᱟ, ᱟᱠᱚᱣᱟᱜ ᱡᱟᱦᱟᱸ ᱯᱨᱟᱠᱨᱤᱛᱤᱠ ᱵᱚᱸᱜᱟ ᱵᱩᱨᱩ ᱚᱱᱟ ᱦᱚᱸᱠᱚ ᱢᱟᱱᱟᱣ ᱜᱮᱭᱟ᱾ ᱢᱮᱱᱠᱷᱟᱱ ᱡᱮ ᱱᱚᱜᱼᱚᱭ ᱡᱟᱦᱟᱸ ᱟᱵᱚ ᱵᱚ ᱫᱟᱹᱵᱤᱭᱮᱜᱼᱟ ᱡᱮ ᱥᱟᱨᱱᱟ ᱫᱷᱚᱨᱚᱢ ᱠᱳᱰ, ᱡᱩᱫᱤ ᱱᱚᱝᱠᱟ ᱜᱚᱴᱟ ᱜᱮᱵᱚᱱ ᱠᱟᱹᱢᱤᱭᱟ, ᱤᱱᱟᱹᱠᱷᱟᱱ ᱥᱟᱨᱱᱟ ᱫᱷᱚᱨᱚᱢ ᱠᱳᱰ ᱫᱚ ᱪᱮᱫ ᱞᱮᱠᱟᱨᱮ ᱟᱵᱚ ᱵᱚ ᱧᱟᱢᱟ? ᱟᱵᱚ ᱢᱟ ᱵᱟᱨᱟᱵᱟᱹᱨᱤ ᱜᱮᱵᱚ ᱧᱮᱞᱚᱜ ᱠᱟᱱᱟ, ᱵᱟᱵᱽᱲᱮ ᱦᱚᱸᱵᱚ ᱟᱯᱱᱟᱨᱮᱫ ᱠᱚᱣᱟ ᱟᱨ ᱟᱵᱚ ᱞᱮᱠᱟ ᱛᱮᱦᱚᱸ ᱵᱚ ᱠᱟᱹᱢᱤ ᱠᱟᱱᱟ᱾ ᱢᱮᱱᱠᱷᱟᱱ ᱛᱮᱦᱮᱧ ᱱᱚᱣᱟ ᱫᱚ ᱟᱹᱰᱤ ᱢᱟᱨᱟᱝ ᱵᱷᱩᱞ ᱦᱩᱭ ᱟᱠᱟᱱᱟ᱾ ᱟᱫᱚ ᱛᱮᱦᱮᱧ ᱢᱟᱹᱡᱷᱤ ᱠᱚ ᱯᱟᱨᱜᱟᱱᱟ ᱠᱚ ᱡᱟᱦᱟᱸ ᱜᱮ ᱟᱥᱮᱠᱟ ᱦᱩᱭᱩᱜ, ᱢᱟᱹᱡᱷᱤ ᱯᱟᱨᱜᱟᱱᱟ ᱢᱟᱦᱟᱞ ᱦᱩᱭᱩᱜ, ᱟᱨ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱠᱚ, ᱱᱚᱣᱟ ᱪᱮᱛᱟᱱ ᱨᱮ ᱵᱤᱪᱟᱹᱨ ᱢᱚᱱᱛᱷᱚᱱ ᱫᱚᱨᱠᱟᱨᱚᱜ ᱠᱟᱱ ᱜᱮᱭᱟ᱾ ᱟᱨ ᱵᱤᱪᱟᱹᱨ ᱠᱟᱛᱮ ᱱᱚᱜᱼᱚᱭ ᱱᱚᱝᱠᱟᱱᱟᱜ ᱵᱟᱹᱲᱤᱡ ᱠᱟᱹᱢᱤ, ᱵᱮᱫᱷᱚᱨᱚᱢᱤᱭᱟᱹ ᱠᱟᱹᱢᱤ, ᱚᱫᱷᱚᱨᱚᱢ ᱠᱟᱹᱢᱤ, ᱱᱚᱣᱟ ᱠᱚᱫᱚ ᱟᱹᱛᱩ ᱫᱤᱥᱚᱢ ᱨᱮ ᱱᱚᱣᱟ ᱵᱚᱱᱫᱚ ᱫᱚᱨᱠᱟᱨᱚᱜ ᱠᱟᱱ ᱜᱮᱭᱟ᱾ ᱟᱨ ᱱᱚᱣᱟ ᱠᱚ ᱵᱟᱭ ᱵᱚᱱᱫᱚᱜ ᱠᱷᱟᱱ, ᱟᱵᱚ ᱡᱟᱦᱟᱸ ᱵᱚ ᱟᱸᱥᱚᱜ ᱠᱟᱱᱟ, ᱚᱱᱟ ᱥᱟᱨᱱᱟ ᱫᱷᱚᱨᱚᱢ ᱠᱟᱛᱷᱟ, ᱚᱱᱟ ᱟᱸᱥ ᱠᱩᱠᱢᱩ ᱵᱟᱭ ᱯᱩᱨᱟᱹᱜᱼᱟ᱾ ᱛᱚ ᱟᱵᱚ ᱛᱮᱦᱮᱧ ᱚᱱᱟ ᱵᱚ ᱪᱮᱥᱴᱟᱭᱟ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ᱾ ᱟᱵᱚ ᱫᱚ ᱟᱹᱛᱩ ᱟᱹᱛᱩ ᱪᱟᱞᱟᱣ ᱠᱟᱛᱮ ᱡᱚᱱᱚ ᱥᱚᱪᱮᱛᱚᱱ ᱠᱟᱨᱡᱚᱠᱨᱚᱢ ᱵᱚ ᱠᱚᱨᱟᱣᱮᱫᱼᱟ ᱟᱨ ᱩᱱᱠᱩ ᱵᱚ ᱞᱟᱹᱭ ᱟᱠᱚ ᱠᱟᱱᱟ᱾ ᱢᱮᱱᱠᱷᱟᱱ ᱡᱚᱛᱚ ᱟᱹᱛᱩ ᱨᱮᱜᱮ ᱠᱚ ᱢᱮᱱᱮᱫ ᱜᱮᱭᱟ ᱡᱮ ᱱᱚᱝᱠᱟ ᱫᱚ ᱵᱟᱹᱲᱤᱡ ᱠᱟᱱ ᱜᱮᱭᱟ, ᱮᱴᱟᱜ ᱫᱷᱚᱨᱚᱢ ᱵᱚᱸᱜᱟ ᱵᱩᱨᱩ ᱢᱟᱱᱟᱣ ᱵᱟᱛᱟᱣ ᱱᱚᱣᱟ ᱫᱚ ᱵᱟᱹᱲᱤᱡ ᱠᱟᱱ ᱜᱮᱭᱟ, ᱢᱮᱱᱠᱷᱟᱱ ᱟᱵᱚᱨᱮᱱ ᱦᱚᱲ ᱠᱚ ᱠᱚᱨᱟᱣᱮᱫᱼᱟ᱾ ᱟᱫᱚ ᱛᱮᱦᱮᱧ ᱩᱱᱠᱩ ᱟᱹᱭᱩᱨᱤᱭᱟᱹ ᱜᱮ ᱱᱚᱣᱟ ᱠᱚ ᱚᱸᱰᱮ ᱢᱟᱹᱡᱷᱤ ᱠᱚ ᱡᱩᱫᱤ ᱥᱚᱪᱮᱛᱚᱱ ᱵᱟᱠᱚ ᱮᱢᱟ ᱠᱚᱣᱟ, ᱤᱱᱟᱹ ᱠᱷᱟᱱ ᱫᱚ ᱱᱚᱣᱟ ᱱᱚᱝᱠᱟ ᱜᱮ ᱪᱟᱞᱟᱜᱼᱟ ᱟᱨ ᱥᱚᱢᱟᱡᱽ ᱛᱟᱹᱦᱩ ᱠᱮ ᱛᱟᱹᱦᱩ ᱵᱟᱹᱲᱤᱡᱚᱜᱼᱟ᱾ ᱟᱨ ᱱᱚᱣᱟ ᱥᱚᱢᱟᱡᱽ ᱫᱚ ᱢᱤᱫ ᱫᱤᱱ ᱦᱤᱞᱳᱜ ᱫᱚ ᱪᱟᱵᱟᱜ ᱜᱮᱭᱟ ᱟᱨ ᱵᱟᱭ ᱛᱟᱦᱮᱱᱟ᱾ ᱱᱤᱡᱚᱨᱟᱜ ᱫᱷᱚᱨᱚᱢ ᱪᱮ ᱱᱤᱡᱚᱨᱟᱜ ᱢᱟᱱᱮ ᱱᱚᱣᱟ ᱯᱨᱟᱠᱨᱤᱛᱤᱠ ᱯᱩᱡᱟᱹ ᱞᱮᱠᱟ ᱡᱤᱱᱤᱥ ᱟᱨ ᱛᱟᱭᱚᱢ ᱫᱚ ᱵᱟᱭ ᱧᱮᱞ ᱧᱟᱢᱚᱜᱼᱟ᱾ ᱟᱨ ᱚᱱᱟ ᱨᱮᱱᱟᱜ ᱜᱮ ᱛᱟᱭᱚᱢ ᱚᱨᱥᱚᱝ ᱛᱮ ᱟᱵᱚ ᱡᱚᱛᱚ ᱵᱚ ᱵᱚᱫᱚᱞ ᱪᱟᱵᱟᱜᱼᱟ᱾ ᱱᱚᱣᱟ ᱢᱟ ᱱᱚᱜᱼᱚᱭ ᱠᱟᱛᱷᱟ ᱨᱮ ᱢᱮᱱᱟᱜᱼᱟ ᱡᱮ ᱛᱮᱦᱮᱧ ᱡᱩᱫᱤ ᱟᱢ ᱱᱚᱣᱟ ᱫᱷᱚᱨᱚᱢᱮᱢ ᱵᱚᱫᱚᱞ ᱠᱮᱜᱼᱟ, ᱤᱱᱟᱹ ᱠᱷᱟᱱ ᱵᱚᱸᱜᱟ ᱵᱩᱨᱩ ᱠᱚ ᱵᱚᱫᱚᱞᱚᱜᱼᱟ᱾ ᱵᱚᱸᱜᱟ ᱵᱩᱨᱩ ᱠᱚ ᱵᱚᱫᱚᱞ ᱞᱮᱱᱠᱷᱟᱱ ᱟᱢᱟᱜ ᱯᱟᱨᱟᱵᱽ ᱯᱩᱱᱟᱹᱭ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞ ᱞᱮᱱᱠᱷᱟᱱ ᱟᱢᱟᱜ ᱨᱟᱭᱨᱤᱛ ᱵᱚᱫᱚᱞᱚᱜᱼᱟ, ᱨᱟᱭᱨᱤᱛ ᱵᱚᱫᱚᱞ ᱞᱮᱱᱠᱷᱟᱱ ᱟᱢᱟᱜ ᱟᱹᱨᱤᱪᱟᱹᱞᱤ ᱡᱚᱛᱚᱣᱟᱜ ᱡᱤᱱᱤᱥ ᱵᱚᱫᱚᱞᱚᱜᱼᱟ᱾ ᱟᱢ ᱫᱚ ᱛᱟᱭᱚᱢᱮᱢ ᱚᱸᱰᱮ ᱜᱮᱢ ᱢᱟᱞᱚᱴ ᱪᱟᱵᱟᱜᱼᱟ᱾ ᱟᱫᱚ ᱜᱚᱢᱠᱮ, ᱟᱨ ᱢᱤᱫᱴᱟᱝ ᱢᱩᱪᱟᱹᱫ ᱠᱩᱠᱞᱤ ᱞᱮᱠᱟᱛᱮᱞᱤᱧ ᱫᱚᱦᱚᱭᱟ, ᱡᱟᱦᱟᱸ ᱪᱮ ᱵᱚᱦᱚᱲᱫᱟ ᱵᱞᱚᱠ ᱨᱤᱱᱤᱡ ᱱᱩᱭ ᱞᱚᱠᱷᱢᱚᱬ ᱢᱟᱹᱡᱷᱤ, ᱡᱟᱦᱟᱸ ᱪᱮ ᱢᱟᱲᱟᱝ ᱠᱚᱝᱜᱨᱮᱥ ᱯᱟᱦᱴᱟ ᱠᱷᱚᱱᱟᱜ ᱢᱤᱫᱴᱟᱝ MLA ᱠᱤᱱ ᱛᱟᱦᱮᱸ ᱞᱮᱱ ᱛᱟᱦᱮᱸᱫ, ᱱᱤᱛᱚᱜ ᱫᱚ ᱵᱟᱹᱱᱩᱜ ᱠᱤᱱᱟ᱾ ᱟᱫᱚ ᱩᱱᱠᱤᱱ ᱦᱚᱛᱮᱛᱮ ᱢᱤᱫᱴᱟᱝ ᱟᱠᱚ ᱟᱹᱛᱩ ᱨᱮᱜᱮ, ᱛᱟᱨᱟᱱᱟ ᱟᱹᱛᱩ ᱨᱮᱜᱮ ᱢᱤᱫᱴᱟᱝ ᱜᱟᱯᱟᱞᱢᱟᱨᱟᱣ ᱠᱚ ᱫᱚᱦᱚ ᱞᱮᱫ ᱛᱟᱦᱮᱸᱫ᱾ ᱟᱫᱚ ᱚᱸᱰᱮ ᱟᱞᱮ ᱦᱚᱸᱞᱮ ᱥᱮᱴᱮᱨ ᱞᱮᱱ ᱜᱮᱭᱟ, ᱢᱮᱱᱠᱷᱟᱱ ᱚᱸᱰᱮ ᱱᱚᱣᱟ ᱜᱟᱯᱟᱞᱢᱟᱨᱟᱣ ᱛᱟᱦᱮᱸᱭᱮᱱᱟ ᱡᱮ ᱠᱩᱞᱤ ᱠᱩᱯᱩᱞᱤ ᱞᱮᱠᱟᱛᱮ ᱦᱩᱭᱮᱱᱟ ᱡᱮ ᱚᱸᱰᱮ ᱡᱮ ᱢᱟᱨᱟᱝ ᱵᱩᱨᱩ ᱫᱚ, ᱚᱱᱟ ᱠᱩᱞᱤ ᱠᱩᱯᱩᱞᱤ ᱪᱮᱛᱟᱱ ᱛᱮ ᱵᱟᱲᱟᱭᱮᱱᱟ ᱡᱮ ᱢᱟᱨᱟᱝ ᱵᱩᱨᱩ ᱫᱚ JMM ᱥᱚᱨᱠᱟᱨᱮ ᱟᱹᱠᱷᱨᱤᱧ ᱠᱮᱜᱼᱟ, ᱢᱮᱱᱠᱷᱟᱱ ᱟᱵᱚ ᱚᱱᱟᱨᱮ ᱜᱚᱲᱚᱜ ᱟᱵᱚ ᱪᱮ ᱵᱟᱵᱚ ᱜᱚᱲᱚᱜᱼᱟ, ᱚᱱᱟ ᱵᱚ ᱵᱟᱧᱪᱟᱣᱟ ᱪᱮ ᱵᱟᱵᱚ ᱵᱟᱧᱪᱟᱣᱟ, ᱱᱤᱛᱚᱜ ᱢᱟ ᱡᱚᱭᱱᱚ ᱠᱚ ᱛᱤ ᱛᱮ ᱪᱟᱞᱟᱣ ᱮᱱᱟ᱾ ᱟᱫᱚ ᱚᱸᱰᱮ ᱚᱱᱠᱟ ᱠᱚ ᱜᱟᱞᱢᱟᱨᱟᱣ ᱨᱟᱠᱟᱵ ᱮᱱᱟ ᱡᱮ ᱵᱟᱝᱟ, ᱚᱱᱟ ᱫᱚ ᱚᱱᱛᱮᱱ ᱠᱚ ᱦᱚᱲ ᱜᱮᱠᱚ ᱵᱟᱧᱪᱟᱣᱟ ᱟᱨ ᱟᱵᱚᱣᱟᱜ ᱢᱟᱢᱞᱟ ᱫᱚ ᱵᱟᱝ ᱠᱟᱱᱟ᱾ ᱮᱱᱠᱷᱟᱱ ᱚᱱᱟ ᱪᱮᱛᱟᱱ ᱨᱮ ᱟᱹᱵᱤᱱ ᱟᱹᱠᱤᱱᱟᱜ ᱢᱚᱛᱟᱢᱚᱛ ᱦᱤᱥᱟᱹᱵ ᱛᱮ ᱟᱹᱵᱤᱱ ᱪᱮᱫ ᱵᱤᱱ ᱢᱮᱱᱮᱫᱼᱟ? ᱚᱱᱟ ᱫᱚ ᱚᱱᱛᱮᱱ ᱠᱚ ᱦᱚᱲᱟᱜ ᱠᱟᱱᱟ ᱪᱮ ᱥᱟᱱᱟᱢ ᱟᱹᱫᱤᱵᱟᱹᱥᱤ ᱦᱚᱲᱟᱜ ᱠᱟᱱᱟ? ᱟᱫᱚ ᱚᱱᱟ ᱠᱟᱹᱡ ᱵᱤᱱ ᱠᱞᱤᱭᱟᱨ ᱧᱚᱜᱟ ᱩᱱᱠᱤᱱᱟᱜ ᱠᱟᱛᱷᱟ ᱦᱤᱥᱟᱹᱵ ᱛᱮ᱾ ᱱᱚᱣᱟ ᱤᱫᱤ ᱠᱟᱛᱮ ᱫᱚ ᱱᱚᱣᱟ ᱞᱤᱧ ᱢᱮᱱᱟ, ᱡᱩᱫᱤ ᱢᱟᱨᱟᱝ ᱵᱩᱨᱩ ᱟᱹᱫᱤᱵᱟᱹᱥᱤ ᱥᱚᱢᱟᱡᱽ ᱨᱤᱱᱤᱡ ᱠᱟᱱᱟᱭ, ᱥᱚᱢᱟᱡᱽ ᱨᱮᱭᱟᱜ ᱠᱟᱱᱟ, ᱮᱱᱠᱷᱟᱱ ᱚᱱᱟ ᱫᱚ ᱚᱱᱛᱮᱱ ᱠᱚ ᱪᱮ ᱱᱚᱛᱮᱱ ᱠᱚ ᱦᱚᱲᱟᱜ ᱫᱚ ᱵᱟᱝ ᱠᱟᱱᱟ᱾ ᱯᱩᱨᱟᱹ ᱱᱚᱣᱟ ᱫᱚ ᱟᱹᱫᱤᱵᱟᱹᱥᱤ ᱥᱚᱢᱟᱡᱽ, ᱦᱩᱭ ᱫᱟᱲᱮᱭᱟᱜᱼᱟ ᱵᱷᱟᱨᱚᱛ ᱵᱷᱤᱛᱤᱨ ᱨᱮᱱ, ᱦᱩᱭ ᱫᱟᱲᱮᱭᱟᱜᱼᱟ ᱵᱷᱟᱨᱚᱛ ᱵᱟᱦᱨᱮ, ᱡᱟᱦᱟᱸ ᱨᱮᱜᱮ ᱟᱹᱫᱤᱵᱟᱹᱥᱤ ᱡᱩᱫᱤ ᱢᱮᱱᱟᱢᱟ, ᱮᱱᱠᱷᱟᱱ ᱟᱢᱟᱜ ᱦᱚᱸ ᱫᱟᱭᱤᱛᱛᱚ ᱠᱟᱱᱟ ᱚᱱᱟ ᱵᱟᱧᱪᱟᱣ ᱨᱮᱱᱟᱜ᱾ ᱟᱫᱚ ᱱᱩᱠᱤᱱ ᱡᱟᱦᱟᱸ ᱠᱤᱱ ᱢᱮᱱ ᱠᱮᱜᱼᱟ, ᱮᱠᱥ MLA Lakshman ᱢᱟᱹᱡᱷᱤ ᱛᱤᱠᱤᱱ, ᱢᱮᱱᱠᱷᱟᱱ ᱱᱚᱣᱟ ᱫᱚ ᱱᱩᱠᱤᱱ ᱴᱷᱤᱠ ᱵᱟᱹᱠᱤᱱ ᱢᱮᱱ ᱟᱠᱟᱜᱼᱟ᱾ ᱱᱚᱣᱟ ᱫᱚ ᱚᱱᱠᱟ ᱢᱮᱱ ᱫᱚ ᱵᱟᱭ ᱥᱚᱵᱷᱟᱜᱼᱟ ᱱᱚᱝᱠᱟᱱ ᱢᱟᱨᱟᱝ ᱦᱚᱲ ᱠᱚᱣᱟᱜ ᱫᱚ᱾ ᱛᱚ ᱟᱹᱞᱤᱧᱟᱜ ᱦᱤᱥᱟᱹᱵ ᱛᱮᱫᱚ ᱱᱚᱣᱟ ᱟᱹᱰᱤ ᱵᱷᱩᱞ ᱠᱤᱱ ᱢᱮᱱ ᱠᱮᱜᱼᱟ᱾ ᱢᱮᱱᱠᱷᱟᱱ ᱱᱚᱣᱟ ᱫᱚ ᱡᱚᱛᱚ ᱦᱚᱲᱤᱡ ᱵᱚᱸᱜᱟ ᱠᱟᱱᱟᱭ, ᱢᱟᱱᱮ ᱡᱚᱛᱚ ᱦᱚᱲᱟᱜ ᱫᱟᱭᱤᱛᱛᱚ ᱠᱟᱱᱟ ᱟᱵᱚ ᱚᱱᱟ ᱢᱟᱨᱟᱝ ᱵᱩᱨᱩ ᱵᱟᱧᱪᱟᱣ ᱨᱮᱱᱟᱜ ᱫᱚ᱾ ᱟᱭᱢᱟ ᱥᱟᱨᱦᱟᱣ᱾ ᱟᱫᱚ ᱢᱟ ᱱᱚᱜᱼᱚᱭ ᱛᱮᱦᱮᱧᱟᱜ ᱜᱟᱯᱟᱞᱢᱟᱨᱟᱣ ᱫᱚ ᱱᱚᱰᱮ ᱜᱮᱵᱚ ᱢᱩᱪᱟᱹᱫᱟ, ᱟᱨ ᱫᱚᱦᱲᱟ ᱟᱨᱦᱚᱸ ᱵᱚ ᱧᱟᱯᱟᱢᱟ ᱢᱟᱨᱥᱟᱞ ᱢᱤᱰᱤᱭᱟ᱾ ᱟᱨᱦᱚᱸ ᱫᱚᱦᱲᱟ ᱱᱚᱝᱠᱟ ᱜᱮ ᱫᱟᱬᱟᱱ ᱠᱟᱱᱟᱭ, ᱟᱨᱦᱚᱸ ᱵᱚ ᱧᱟᱯᱟᱢᱟ ᱢᱟᱨᱥᱟᱞ ᱢᱤᱰᱤᱭᱟ ᱦᱚᱛᱮᱛᱮ, ᱟᱨ ᱥᱟᱱᱟᱢ ᱠᱷᱚᱵᱚᱨ ᱠᱚᱵᱚ ᱠᱚᱵᱷᱚᱨᱟ᱾ ᱟᱫᱚ ᱢᱟ ᱛᱮᱦᱮᱧ ᱫᱚ ᱤᱱᱟᱹᱜ ᱜᱮ, ᱡᱚᱦᱟᱨ᱾